ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱥᱟᱱᱛᱟᱞᱤ ᱥᱳᱥᱟᱞ ᱠᱷᱚᱱ ᱥᱚᱨᱴ ᱠᱚᱥᱪᱮᱱ ᱮᱱᱥᱟᱨ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱯᱚᱴᱚᱢ ᱛᱮ ᱜᱤᱫᱽᱨᱟᱹ ᱦᱩᱭ ᱫᱚ ᱪᱮᱫ ᱠᱚ ᱢᱮᱛᱟᱜᱼᱟ? ᱛᱮᱞᱟ, ᱢᱤᱫᱴᱟᱝ ᱜᱤᱫᱽᱨᱟᱹ ᱦᱩᱭ ᱛᱟᱭᱚᱢ ᱩᱱᱤ ᱟᱭᱳ ᱦᱚᱲᱟᱜ ᱜᱟᱹᱴ ᱟᱹᱣᱨᱤ ᱨᱟᱹᱯᱩᱫᱚᱜ ᱨᱮᱜᱮ, ᱢᱮᱱᱫᱚ ᱦᱚᱲᱢᱚ ᱟᱹᱣᱨᱤ ᱵᱟᱦᱟᱜ ᱛᱮᱜᱮ ᱫᱚᱥᱨᱟ ᱠᱟᱭᱛᱮ ᱡᱚ ᱵᱟᱦᱟ ᱛᱟᱭᱚᱢ ᱟᱨ ᱢᱤᱫᱴᱟᱝ ᱜᱤᱫᱽᱨᱟᱹᱭ ᱦᱩᱭ ᱞᱮᱱᱠᱷᱟᱱ ᱩᱱᱤ ᱫᱚᱠᱚ ᱢᱮᱛᱟᱭᱟ ᱯᱚᱴᱚᱢ ᱛᱮ ᱡᱟᱱᱟᱢ ᱟᱠᱟᱱ ᱜᱤᱫᱽᱨᱟᱹ᱾ ᱪᱷᱩᱛᱤ ᱫᱚ ᱚᱠᱟ ᱠᱚ ᱢᱮᱛᱟᱜᱼᱟ? ᱛᱮᱞᱟ, ᱡᱟᱦᱟᱱᱟᱜ ᱠᱤᱨᱤᱧ ᱢᱟᱲᱟᱝ ᱨᱮ ᱚᱱᱟ ᱨᱮᱱᱟᱜ ᱜᱚᱱᱚᱝ ᱯᱚᱱ ᱜᱟᱞᱢᱟᱨᱟᱣ ᱜᱚᱴᱟ ᱠᱟᱛᱮ ᱦᱟᱛᱟᱣ ᱞᱟᱹᱜᱤᱫ ᱛᱮ ᱚᱱᱟ ᱧᱩᱛᱩᱢ ᱛᱮ ᱡᱟᱦᱟᱸ ᱛᱤᱱᱟᱹᱜ ᱜᱮ ᱮᱢ ᱫᱚᱦᱚ, ᱚᱱᱟ ᱜᱮ ᱪᱷᱩᱛᱤ ᱠᱚ ᱢᱮᱛᱟᱜᱼᱟ᱾ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱦᱟᱨᱟᱭᱮᱱ ᱛᱟᱭᱚᱢ ᱡᱚᱠᱷᱚᱱ ᱞᱟᱡᱟᱣ ᱠᱤᱱ ᱥᱮᱬᱟ ᱠᱮᱫᱟ, ᱩᱱ ᱡᱚᱦᱚᱜ ᱴᱷᱟᱹᱠᱨᱟᱹᱱ ᱡᱚᱠᱷᱚᱱ ᱞᱤᱴᱟᱹ ᱜᱚᱰᱮᱛ ᱡᱟᱦᱟᱸ 12 ᱢᱚᱠᱟ ᱞᱩᱜᱽᱲᱤ ᱟᱹᱜᱩ ᱠᱟᱛᱮ ᱯᱤᱞᱪᱩ ᱛᱟᱹᱠᱤᱱᱮ ᱮᱢᱟᱜ ᱠᱤᱱ ᱛᱟᱦᱮᱸᱫ, ᱚᱱᱟ ᱞᱩᱜᱽᱲᱤ ᱨᱮᱭᱟᱜ ᱧᱩᱛᱩᱢ ᱪᱮᱫ? ᱛᱮᱞᱟ, ᱯᱟᱲᱦᱟᱲ ᱟᱨ ᱵᱷᱟᱜᱽᱣᱟ ᱠᱟᱪᱟ᱾ ᱱᱮᱠᱥᱴ ᱠᱚᱥᱪᱮᱱ, ᱥᱟᱱᱛᱟᱲ ᱥᱟᱶᱛᱟ ᱨᱮ ᱠᱟᱨᱟᱢ ᱫᱚ ᱛᱤᱱ ᱞᱮᱠᱟᱱᱟ? ᱛᱮᱞᱟ, ᱥᱟᱱᱛᱟᱲ ᱥᱟᱶᱛᱟ ᱨᱮ ᱠᱟᱨᱟᱢ ᱫᱚ ᱛᱩᱨᱩᱭ ᱜᱚᱴᱟᱝᱟ᱾ ᱜᱩᱨᱩ ᱠᱟᱨᱟᱢ, ᱢᱟᱹᱡᱷᱤ ᱠᱟᱨᱟᱢ, ᱩᱯᱟᱹᱥ ᱠᱟᱨᱟᱢ ᱥᱮ ᱵᱚᱸᱜᱟ ᱠᱟᱨᱟᱢ, ᱢᱚᱨᱟ ᱠᱟᱨᱟᱢ ᱥᱮ ᱜᱚᱡ ᱠᱟᱨᱟᱢ, ᱢᱟᱜ ᱢᱚᱬᱮ ᱠᱟᱨᱟᱢ ᱟᱨ ᱰᱟᱺᱜᱩᱣᱟᱹ ᱠᱟᱨᱟᱢ᱾ ᱢᱟᱹᱡᱷᱤ ᱠᱟᱨᱟᱢ ᱫᱚ ᱚᱠᱟ ᱵᱚ ᱢᱮᱛᱟᱜ ᱠᱟᱱᱟ? ᱛᱮᱞᱟ, ᱢᱟᱜᱽ ᱪᱟᱸᱫᱚ ᱟᱛᱳ ᱚᱲᱟᱜ ᱨᱮ ᱢᱟᱹᱡᱷᱤ ᱵᱟᱪᱷᱱᱟᱣ ᱛᱟᱭᱚᱢ ᱱᱟᱣᱟ ᱢᱟᱹᱡᱷᱤ ᱡᱟᱦᱟᱸᱛᱮ ᱟᱛᱳ ᱚᱲᱟᱜ ᱨᱮ ᱱᱟᱯᱟᱭ ᱛᱮ ᱥᱟᱱᱟᱢ ᱠᱟᱹᱢᱤ ᱥᱩᱥᱟᱹᱨ ᱫᱟᱲᱮᱭᱟᱜ ᱢᱟ, ᱚᱱᱟ ᱞᱟᱹᱜᱤᱫ ᱛᱮ ᱡᱟᱦᱟᱸ ᱠᱟᱨᱟᱢ ᱠᱚ ᱵᱤᱫᱟ, ᱚᱱᱟᱜᱮ ᱢᱟᱹᱡᱷᱤ ᱠᱟᱨᱟᱢ ᱵᱚ ᱢᱮᱛᱟᱜ ᱠᱟᱱᱟ᱾ ᱱᱮᱛᱟᱨ ᱫᱚ ᱢᱟᱹᱡᱷᱤ ᱠᱟᱨᱟᱢ ᱵᱟᱝ ᱦᱩᱭᱩᱜ ᱠᱟᱱᱟ᱾ ᱜᱚᱲᱟ ᱠᱟᱨᱟᱢ ᱫᱚ ᱪᱮᱫ ᱠᱟᱱᱟ? ᱛᱮᱞᱟ, ᱥᱚᱦᱨᱟᱭ ᱨᱮ ᱠᱷᱩᱱᱴᱟᱹᱣ ᱢᱟᱦᱟ ᱦᱤᱞᱳᱜ ᱜᱟᱹᱭ ᱜᱚᱲᱟ ᱨᱮ ᱟᱭᱢᱟ ᱦᱚᱲ ᱠᱟᱨᱟᱢ ᱠᱚ ᱵᱤᱫᱟ, ᱚᱱᱟᱜᱮ ᱜᱚᱲᱟ ᱠᱟᱨᱟᱢ ᱠᱚ ᱢᱮᱛᱟᱜ ᱠᱟᱱᱟ᱾ ᱤᱱᱟᱹ ᱛᱟᱭᱚᱢ ᱜᱩᱨᱩ ᱠᱟᱨᱟᱢ ᱫᱚ ᱪᱮᱫ ᱠᱟᱱᱟ? ᱛᱮᱞᱟ, ᱟᱜᱷᱟᱲ ᱵᱚᱸᱜᱟ ᱨᱮ ᱪᱮᱞᱟ ᱠᱚ ᱚᱡᱷᱟ ᱜᱩᱨᱩ ᱴᱷᱮᱱ ᱢᱟᱱᱛᱟᱲ ᱥᱮᱬᱟ ᱢᱟᱲᱟᱝ ᱨᱮ ᱜᱩᱨᱩ ᱡᱟᱦᱟᱸ ᱠᱟᱨᱟᱢᱮ ᱵᱤᱫᱟ, ᱚᱱᱟ ᱜᱮᱠᱚ ᱢᱮᱛᱟᱜ ᱠᱟᱱᱟ ᱜᱩᱨᱩ ᱠᱟᱨᱟᱢ᱾ ᱢᱚᱨᱟ ᱠᱟᱨᱟᱢ ᱥᱮ ᱜᱚᱡ ᱠᱟᱨᱟᱢ ᱫᱚ ᱚᱠᱟ ᱵᱚ ᱢᱮᱛᱟᱜ ᱠᱟᱱᱟ? ᱛᱮᱞᱟ, ᱜᱚᱡ ᱜᱩᱨ ᱛᱟᱭᱚᱢ ᱵᱷᱟᱸᱰᱟᱱ ᱡᱚᱦᱚᱜ ᱡᱟᱦᱟᱸ ᱠᱟᱨᱟᱢ ᱠᱚ ᱵᱤᱫᱟ, ᱚᱱᱟ ᱜᱮ ᱢᱚᱨᱟ ᱠᱟᱨᱟᱢ ᱥᱮ ᱜᱚᱡ ᱠᱟᱨᱟᱢ ᱠᱚ ᱢᱮᱛᱟᱜᱼᱟ᱾ ᱩᱯᱟᱹᱥ ᱠᱟᱨᱟᱢ ᱚᱠᱟ ᱵᱚᱱ ᱢᱮᱛᱟᱜ ᱠᱟᱱᱟ? ᱛᱮᱞᱟ, ᱚᱲᱟᱜ ᱨᱮ ᱠᱟᱨᱟᱢ ᱵᱚᱸᱜᱟ ᱩᱯᱮᱞ ᱞᱮᱱᱠᱷᱟᱱ ᱡᱟᱦᱟᱸ ᱠᱟᱨᱟᱢ ᱵᱚ ᱵᱤᱫᱟ, ᱚᱱᱟ ᱜᱮ ᱩᱯᱟᱹᱥ ᱠᱟᱨᱟᱢ ᱥᱮ ᱵᱚᱸᱜᱟ ᱠᱟᱨᱟᱢ ᱠᱚ ᱢᱮᱛᱟᱜ ᱠᱟᱱᱟ᱾ ᱢᱟᱨᱟᱝ ᱵᱩᱨᱩ ᱨᱮᱱ ᱫᱟᱲᱮ ᱫᱚ ᱪᱮᱞᱮ ᱠᱟᱱᱟᱭ? ᱛᱮᱞᱟ, ᱢᱟᱨᱟᱝ ᱵᱩᱨᱩ ᱨᱮᱱ ᱫᱟᱲᱮ ᱫᱚ ᱯᱩᱸᱰ ᱥᱤᱢ ᱥᱟᱺᱰᱤ, ᱯᱩᱸᱰ ᱵᱚᱫᱟ ᱟᱨ ᱵᱟᱝᱠᱷᱟᱱ ᱯᱩᱸᱰ ᱰᱟᱝᱨᱤ᱾ ᱢᱟᱨᱟᱝ ᱵᱩᱨᱩ ᱫᱚ ᱦᱟᱺᱰᱤ ᱦᱚᱸ ᱪᱟᱦᱟᱣ ᱜᱮᱭᱟᱭ᱾ ᱥᱤᱢᱟᱹ ᱥᱟᱲᱮ ᱫᱚ ᱪᱮᱞᱮ ᱫᱟᱲᱮ ᱛᱮᱵᱚᱱ ᱵᱚᱫᱷᱟᱣᱮ ᱠᱟᱱᱟ? ᱛᱮᱞᱟ, ᱥᱤᱢᱟᱹ ᱥᱟᱲᱮ ᱫᱚ ᱦᱮᱸᱫᱮ ᱥᱤᱢ ᱥᱟᱺᱰᱤ ᱵᱟᱝᱠᱷᱟᱱ ᱦᱮᱸᱫᱮ ᱵᱚᱫᱟ ᱛᱮᱵᱚᱱ ᱵᱚᱫᱷᱟᱣᱮ ᱠᱟᱱᱟ᱾ ᱚᱠᱚᱭ ᱵᱚᱸᱜᱟ ᱠᱚᱫᱚ ᱠᱳᱢᱲᱳ ᱵᱚᱸᱜᱟ ᱵᱚᱱ ᱢᱮᱛᱟ ᱠᱚᱣᱟ? ᱛᱮᱞᱟ, ᱵᱩᱰᱜᱤ, ᱠᱟᱞᱚᱥᱚᱱᱟ ᱟᱨ ᱨᱟᱹᱭ ᱵᱟᱹᱭᱱᱤ, ᱱᱩᱠᱩ ᱵᱚᱸᱜᱟ ᱜᱮ ᱠᱳᱢᱲᱳ ᱵᱚᱸᱜᱟ ᱵᱚᱱ ᱢᱮᱛᱟ ᱠᱚ ᱠᱟᱱᱟ᱾ ᱞᱟᱲ ᱜᱤᱨᱟᱹ ᱫᱚ ᱚᱠᱟ ᱡᱚᱦᱚᱜ ᱵᱮᱣᱦᱟᱨᱚᱜᱼᱟ? ᱛᱮᱞᱟ, ᱞᱚ ᱵᱤᱨ ᱵᱤᱪᱟᱹᱨ ᱥᱮ ᱥᱮᱸᱫᱽᱨᱟ ᱤᱫᱤ ᱠᱟᱛᱮ ᱫᱤᱥᱩᱣᱟᱹ ᱠᱚᱴᱷᱮᱱ ᱵᱮᱣᱨᱟ ᱞᱮᱠᱟᱛᱮ ᱵᱮᱣᱦᱟᱨᱚᱜᱼᱟ᱾ ᱥᱟᱨᱡᱚᱢ ᱜᱤᱨᱟᱹ ᱫᱚ ᱪᱮᱫ ᱠᱟᱱᱟ? ᱛᱮᱞᱟ, ᱥᱟᱶᱛᱟ ᱨᱮ ᱮᱴᱠᱮᱴᱚᱬᱮ ᱥᱤᱨᱡᱟᱹᱣ ᱞᱮᱱᱠᱷᱟᱱ ᱫᱤᱥᱚᱢ ᱨᱮᱱ ᱢᱟᱹᱡᱷᱤ ᱯᱟᱨᱜᱟᱱᱟ ᱱᱮᱣᱛᱟ ᱠᱚ ᱞᱟᱹᱜᱤᱫ ᱛᱮ ᱡᱟᱦᱟᱸ ᱜᱤᱨᱟᱹ ᱛᱚᱞᱚᱜᱼᱟ, ᱚᱱᱟᱜᱮ ᱥᱟᱨᱡᱚᱢ ᱜᱤᱨᱟᱹ ᱫᱚ᱾ ᱠᱤᱛᱟᱹ ᱜᱤᱨᱟᱹ ᱥᱮ ᱥᱩᱛᱟᱹᱢ ᱜᱤᱨᱟᱹ ᱫᱚ ᱚᱠᱟ ᱵᱚ ᱢᱮᱛᱟᱜ ᱠᱟᱱᱟ? ᱛᱮᱞᱟ, ᱵᱟᱯᱞᱟ ᱨᱮ, ᱵᱟᱦᱟ ᱥᱚᱦᱨᱟᱭ ᱨᱮ ᱟᱨ ᱵᱷᱟᱸᱰᱟᱱ ᱨᱮ ᱡᱟᱦᱟᱸ ᱜᱤᱨᱟᱹ ᱛᱮ ᱯᱮᱲᱟ ᱵᱚᱱ ᱱᱮᱣᱛᱟ ᱠᱚᱣᱟ, ᱚᱱᱟ ᱫᱚ ᱠᱤᱛᱟᱹ ᱜᱤᱨᱟᱹ ᱵᱚ ᱢᱮᱛᱟᱜ ᱠᱟᱱᱟ᱾ ᱛᱚᱵᱮ ᱱᱚᱰᱮ ᱵᱟᱰᱟᱭ ᱞᱟᱹᱠ ᱠᱟᱱᱟ, ᱵᱟᱯᱞᱟ ᱥᱮ ᱵᱟᱦᱟ ᱥᱚᱦᱨᱟᱭ ᱨᱮᱫᱚ ᱥᱟᱥᱟᱝ ᱛᱮ ᱜᱟᱵᱟᱣ ᱞᱟᱹᱴᱩᱢ ᱯᱷᱩᱲᱩᱜ ᱨᱮ ᱟᱫᱣᱟ ᱪᱟᱣᱞᱮ ᱥᱟᱶ ᱫᱷᱩᱵᱤ ᱜᱷᱟᱥ ᱛᱟᱦᱮᱱᱟ ᱟᱨ ᱠᱚ ᱫᱚᱦᱚ ᱦᱚᱴᱚ ᱠᱟᱜᱼᱟ᱾ ᱵᱷᱟᱸᱰᱟᱱ ᱨᱮᱫᱚ ᱟᱫᱣᱟ ᱪᱟᱣᱞᱮ ᱵᱟᱝᱛᱮ ᱜᱚᱡ ᱪᱟᱣᱞᱮ ᱥᱟᱶ ᱠᱚᱭᱞᱟ ᱛᱟᱦᱮᱱᱟ ᱟᱨ ᱵᱟᱝ ᱠᱚ ᱫᱚᱦᱚ ᱦᱚᱴᱚ ᱠᱟᱜᱼᱟ᱾ ᱵᱩᱞ ᱢᱟᱭᱟᱢ ᱫᱚ ᱪᱮᱫ ᱠᱟᱱᱟ? ᱛᱮᱞᱟ, ᱵᱩᱞᱩ ᱠᱷᱚᱱ ᱡᱟᱹᱱᱩᱢ ᱛᱮ ᱥᱚ ᱚᱰᱚᱠ ᱢᱟᱭᱟᱢ ᱛᱮ ᱵᱚᱸᱜᱟ ᱢᱟᱱᱟᱣ ᱜᱮ ᱵᱩᱞ ᱢᱟᱭᱟᱢ᱾ ᱤᱱᱟᱹ ᱛᱟᱭᱚᱢ ᱠᱩᱰᱟᱹᱢ ᱱᱟᱭᱠᱮ ᱠᱟᱹᱢᱤ ᱫᱚ ᱪᱮᱫ? ᱛᱮᱞᱟ, ᱡᱟᱦᱟᱸᱭ ᱱᱟᱭᱠᱮ ᱥᱮᱸᱫᱽᱨᱟ ᱵᱚᱸᱜᱟ ᱥᱮ ᱵᱮᱵᱟᱹᱲᱤᱡ ᱵᱚᱸᱜᱟ ᱵᱩᱞ ᱢᱟᱭᱟᱢ ᱛᱮ ᱵᱚᱫᱷᱟᱣ ᱠᱚᱣᱟᱭ, ᱩᱱᱤ ᱱᱟᱭᱠᱮ ᱜᱮ ᱠᱩᱰᱟᱹᱢ ᱱᱟᱭᱠᱮ᱾ ᱛᱟᱲᱟᱢ ᱜᱟᱸᱰᱮ ᱚᱠᱟ ᱵᱚᱱ ᱢᱮᱛᱟᱜᱼᱟ? ᱛᱮᱞᱟ, ᱡᱟᱦᱟᱱᱟᱜ ᱚᱡᱮ ᱛᱮᱜᱮ ᱢᱟᱨᱟᱝ ᱠᱩᱲᱤ ᱠᱚ ᱵᱟᱫᱟᱞ ᱛᱮ ᱦᱩᱰᱤᱧ ᱠᱩᱲᱤ ᱠᱚᱣᱟᱜ ᱵᱟᱯᱞᱟ ᱦᱩᱭ ᱞᱮᱱᱠᱷᱟᱱ ᱩᱱᱨᱮ ᱩᱱᱠᱩ ᱢᱟᱨᱟᱝ ᱠᱩᱲᱤ ᱠᱚᱫᱚ ᱛᱟᱲᱟᱢ ᱜᱟᱸᱰᱮᱭᱮᱱᱟ ᱠᱚ ᱢᱮᱱᱛᱮ ᱞᱟᱹᱭᱟ᱾ ᱥᱟᱠᱨᱟᱛ ᱨᱮ ᱵᱮᱡᱷᱟ ᱫᱚ ᱚᱠᱚᱭᱮ ᱵᱤᱫᱟ? ᱛᱮᱞᱟ, ᱡᱚᱜᱽ ᱢᱟᱹᱡᱷᱤ ᱥᱟᱠᱨᱟᱛ ᱨᱮ ᱵᱮᱡᱷᱟᱭ ᱵᱤᱫᱟ᱾ ᱢᱟᱢᱠᱩᱲ ᱚᱠᱟ ᱠᱚ ᱢᱮᱛᱟᱜᱼᱟ? ᱛᱮᱞᱟ, ᱢᱟᱢᱟ ᱚᱲᱟᱜ ᱯᱟᱦᱴᱟ ᱜᱮ ᱢᱟᱢᱠᱩᱲ ᱵᱚ ᱢᱮᱛᱟᱜᱼᱟ᱾ ᱚᱥᱟᱨ ᱫᱷᱩᱛᱤ ᱵᱷᱮᱱᱛᱟ ᱠᱟᱛᱷᱟ ᱫᱚ ᱪᱮᱫ? ᱛᱮᱞᱟ, ᱰᱟᱹᱱ ᱜᱮ ᱚᱥᱟᱨ ᱫᱷᱩᱛᱤ ᱠᱚ ᱢᱮᱛᱟ ᱠᱚᱣᱟ᱾ ᱯᱟᱛᱲᱟ ᱨᱟᱵᱚᱲ ᱚᱠᱚᱭ ᱠᱚᱠᱚ ᱢᱮᱛᱟ ᱠᱚᱣᱟ? ᱛᱮᱞᱟ, ᱢᱮᱥᱨᱟᱛ ᱡᱟᱶᱟᱭ, ᱢᱮᱥᱨᱟ, ᱵᱷᱟᱹᱜᱟᱹᱱ, ᱵᱷᱟᱹᱜᱽᱱᱤ ᱠᱚᱜᱮ ᱯᱟᱛᱲᱟ ᱨᱟᱵᱚᱲ ᱠᱚ ᱢᱮᱛᱟ ᱠᱚᱣᱟ᱾ ᱜᱟᱹᱭ ᱰᱟᱹᱝᱨᱤ ᱚᱠᱟ ᱨᱮᱠᱚ ᱡᱟᱱᱟᱢ ᱞᱮᱱᱟ? ᱛᱮᱞᱟ, ᱦᱤᱦᱤᱲᱤ ᱯᱤᱯᱤᱲᱤ ᱢᱚᱲᱫᱟ ᱰᱟᱹᱰᱤ ᱠᱟᱫᱟᱢ ᱵᱩᱴᱟᱹ ᱨᱮᱠᱚ ᱡᱟᱱᱟᱢ ᱞᱮᱱᱟ᱾ ᱪᱟᱹᱣᱨᱤᱭᱟᱹ ᱢᱮᱞᱟ ᱪᱮᱫ ᱠᱟᱱᱟ? ᱛᱮᱞᱟ, ᱪᱟᱹᱣᱨᱤᱭᱟᱹ ᱢᱮᱞᱟ ᱫᱚ ᱥᱚᱨᱚᱜᱽᱯᱩᱨᱤ ᱨᱮ ᱢᱮᱱᱟᱜ ᱠᱚ ᱫᱮᱵ ᱫᱮᱵᱟᱞᱳᱠ ᱠᱚᱣᱟᱜ ᱢᱤᱫᱴᱟᱝ ᱜᱟᱞᱚᱪ ᱜᱟᱞᱢᱟᱨᱟᱣ ᱫᱩᱯᱩᱲᱩᱵ ᱧᱟᱯᱟᱢ ᱨᱮᱱᱟᱜ ᱟᱠᱷᱲᱟ ᱠᱟᱱᱟ᱾ ᱟᱛᱱᱟ ᱥᱟᱠᱟᱢ ᱛᱤᱨᱮ ᱞᱟᱜᱟᱜᱼᱟ? ᱛᱮᱞᱟ, ᱜᱤᱫᱽᱨᱟᱹ ᱡᱟᱱᱟᱢ 3 ᱢᱟᱦᱟ ᱵᱟᱝᱠᱷᱟᱱ 5 ᱢᱟᱦᱟ ᱦᱤᱞᱳᱜ ᱪᱷᱩᱛ ᱯᱷᱮᱲᱟᱣ ᱥᱮ ᱡᱟᱱᱟᱢ ᱪᱷᱟᱹᱴᱭᱟᱹᱨ ᱨᱮ ᱟᱛᱱᱟ ᱥᱟᱠᱟᱢ ᱞᱟᱜᱟᱜᱼᱟ᱾ ᱵᱟᱞᱮ ᱜᱤᱫᱽᱨᱟᱹᱣᱟᱜ ᱵᱚᱦᱚᱜ ᱫᱷᱟᱨᱮ ᱪᱮᱫᱟᱜ ᱥᱟᱨ ᱠᱚ ᱫᱚᱦᱚᱭᱟ? ᱛᱮᱞᱟ, ᱥᱮᱸᱫᱽᱨᱟ ᱠᱟᱨᱠᱟᱭ ᱥᱮᱱᱚᱜ ᱞᱟᱹᱜᱤᱫ, ᱵᱟᱹᱭᱨᱤ ᱥᱟᱶ ᱞᱟᱹᱲᱦᱟᱹᱭ ᱞᱟᱹᱜᱤᱫ ᱟᱨ ᱫᱷᱚᱨᱚᱢ ᱧᱩᱛᱩᱢ ᱛᱮ᱾ ᱢᱤᱫ ᱠᱟᱛᱷᱟ ᱛᱮ ᱥᱟᱨ ᱜᱮ ᱠᱷᱮᱨᱣᱟᱞ ᱡᱤᱣᱤ ᱡᱟᱹᱛᱤ ᱯᱤᱞᱪᱩ ᱵᱤᱫᱟᱹᱞ ᱨᱮ ᱛᱤᱸᱜᱩ ᱴᱟᱨᱦᱟᱣ ᱞᱮᱫ ᱠᱷᱟᱹᱛᱤᱨ ᱚᱱᱟ ᱩᱭᱦᱟᱹᱨ ᱫᱤᱥᱟᱹ ᱛᱮ ᱯᱤᱞᱪᱩ ᱛᱤᱠᱤᱱᱟᱜ ᱩᱫᱩᱜ ᱫᱤᱥᱟᱹ ᱦᱚᱨ ᱞᱮᱠᱟᱛᱮ ᱵᱟᱞᱮ ᱜᱤᱫᱽᱨᱟᱹ ᱵᱚᱦᱚᱜ ᱫᱷᱟᱨᱮ ᱥᱟᱨ ᱠᱚ ᱵᱤᱫ ᱫᱚᱦᱚᱭᱟ᱾ ᱥᱟᱨ ᱪᱮᱫ ᱪᱮᱫ ᱠᱟᱹᱢᱤ ᱨᱮ ᱞᱟᱜᱟᱜᱼᱟ? ᱛᱮᱞᱟ, ᱵᱟᱞᱮ ᱜᱤᱫᱽᱨᱟᱹ ᱦᱟᱜ ᱱᱟᱹᱨ ᱜᱮᱫ ᱨᱮ, ᱵᱟᱯᱞᱟ ᱨᱮ ᱛᱚᱯᱚᱱ ᱵᱟᱸᱫ ᱵᱮᱱᱟᱣ ᱨᱮ ᱟᱨ ᱥᱮᱸᱫᱽᱨᱟ ᱠᱟᱨᱠᱟ ᱨᱮ ᱞᱟᱜᱟᱜᱼᱟ᱾ ᱢᱮᱫ ᱦᱟᱞᱟᱝ ᱠᱟᱹᱢᱤ ᱫᱚ ᱚᱠᱟ ᱞᱮᱠᱟ? ᱛᱮᱞᱟ, ᱡᱟᱱᱟᱢ ᱠᱷᱚᱱ 7 ᱢᱟᱦᱟ ᱨᱮ ᱜᱤᱫᱽᱨᱟᱹ ᱮᱸᱜᱟᱛ ᱜᱤᱫᱽᱨᱟᱹ ᱦᱚᱵᱚᱨ ᱠᱟᱛᱮ ᱫᱩᱣᱟᱹᱨ ᱜᱟᱱᱟᱰᱤ ᱦᱟᱱᱟ ᱥᱟᱦᱟ ᱠᱷᱚᱱ ᱯᱷᱩᱲᱩᱜ ᱥᱚᱝ ᱫᱷᱟᱹᱭ ᱵᱩᱲᱦᱤ ᱢᱤᱫᱴᱟᱝ ᱛᱤ ᱛᱮ ᱪᱟᱞᱟᱭᱟ ᱟᱨ ᱚᱱᱟᱛᱮ ᱜᱤᱫᱽᱨᱟᱹ ᱦᱟᱜ ᱢᱮᱫ ᱠᱤᱱ ᱟᱹᱨᱩᱵ ᱥᱟᱯᱷᱟᱭ ᱛᱮ ᱧᱮᱧᱮᱞ ᱫᱟᱲᱮ ᱠᱤᱱ ᱮᱢᱟᱭᱟ᱾ ᱚᱱᱟᱜᱮ ᱢᱮᱫ ᱦᱟᱞᱟᱝ᱾ ᱥᱤᱧ ᱫᱩᱣᱟᱹᱨ ᱟᱨ ᱵᱟᱹᱭ ᱫᱩᱣᱟᱹᱨ ᱪᱮᱫ ᱠᱚ ᱢᱮᱛᱟᱜ ᱠᱟᱱᱟ? ᱛᱮᱞᱟ, ᱥᱤᱧ ᱫᱩᱣᱟᱹᱨ ᱫᱚ ᱦᱩᱭᱩᱜ ᱠᱟᱱᱟ ᱡᱟᱨᱯᱤ ᱫᱤᱥᱚᱢ ᱵᱟᱹᱜᱤ ᱠᱟᱛᱮ ᱪᱟᱞᱟᱜ ᱠᱟᱱ ᱚᱠᱛᱚ ᱢᱤᱫ ᱟᱹᱰᱤ ᱢᱟᱨᱟᱝ ᱵᱩᱨᱩ ᱠᱚ ᱧᱟᱢ ᱞᱮᱫᱟ᱾ ᱚᱱᱟ ᱵᱩᱨᱩ ᱯᱟᱨᱚᱢ ᱞᱟᱹᱜᱤᱫ ᱢᱟᱨᱟᱝ ᱵᱩᱨᱩ ᱴᱷᱮᱱ ᱥᱤᱧ ᱧᱤᱫᱟᱹ ᱠᱚ ᱱᱮᱦᱚᱨ ᱞᱮᱱᱟ᱾ ᱩᱱᱨᱮ ᱵᱮᱲᱟ ᱨᱟᱠᱟᱵ ᱥᱮ ᱡᱟᱦᱟᱸ ᱫᱩᱣᱟᱹᱨ ᱠᱚ ᱧᱟᱢ ᱞᱮᱫᱟ, ᱚᱱᱟᱜᱮ ᱥᱤᱧ ᱫᱩᱣᱟᱹᱨ ᱟᱨ ᱵᱟᱹᱭ ᱫᱩᱣᱟᱹᱨ ᱫᱚ ᱦᱩᱭᱩᱜ ᱠᱟᱱᱟ ᱥᱤᱧ ᱫᱩᱣᱟᱹᱨ ᱯᱟᱨᱚᱢ ᱠᱟᱛᱮ ᱟᱨ ᱢᱤᱫᱴᱟᱝ ᱡᱟᱦᱟᱸ ᱰᱟᱦᱟᱨ ᱠᱚ ᱧᱟᱢ ᱞᱮᱫᱟ, ᱚᱱᱟᱜᱮ ᱵᱟᱹᱭ ᱫᱩᱣᱟᱹᱨ᱾ ᱚᱱᱟ ᱥᱤᱧ ᱫᱩᱣᱟᱹᱨ ᱵᱟᱹᱭ ᱫᱩᱣᱟᱹᱨ ᱯᱟᱨᱚᱢ ᱠᱟᱛᱮ ᱟᱭᱨᱮ ᱫᱤᱥᱚᱢ ᱛᱮᱠᱚ ᱵᱚᱞᱚ ᱞᱮᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾